ᱡᱚᱦᱟᱨ ᱜᱮ ᱥᱟᱱᱟᱢ ᱠᱚ, ᱱᱚᱣᱟ ᱥᱮᱪᱮᱫ ᱟᱠᱷᱲᱟ ᱨᱮ ᱟᱯᱮ ᱠᱚ ᱛᱩᱞᱩᱡ ᱥᱟᱹᱜᱩᱱ ᱫᱟᱨᱟᱢᱤᱧ ᱪᱟᱞ ᱠᱮᱜᱼᱟ᱾ ᱛᱚ ᱟᱯᱮ ᱠᱚ ᱛᱩᱞᱩᱡ ᱢᱤᱫ ᱠᱷᱟᱴᱚ ᱜᱟᱭᱟᱱᱤᱧ ᱟᱹᱜᱩ ᱠᱟᱜᱼᱟ, ᱚᱱᱟ ᱜᱮ ᱱᱟᱜ ᱤᱧ ᱞᱟᱹᱭ ᱥᱚᱫᱚᱨ ᱟᱵᱚᱱ ᱠᱟᱱᱟ᱾ ᱵᱷᱩᱞ ᱠᱟᱹᱢᱤ ᱠᱟᱛᱮ ᱮᱱᱟ ᱜᱮ ᱤᱠᱟᱹ ᱵᱚᱱ ᱠᱷᱚᱡᱚᱜᱼᱟ᱾ ᱡᱩᱫᱤ ᱢᱟᱲᱟᱝ ᱨᱮ ᱱᱚᱝᱠᱟ ᱜᱮ ᱩᱭᱦᱟᱹᱨ ᱛᱟᱦᱮᱱᱟ, ᱛᱚᱠᱷᱟᱱ ᱢᱩᱴᱷᱮ ᱜᱮ ᱵᱟᱵᱚᱱ ᱵᱷᱩᱞᱟ᱾ ᱢᱟᱱᱟᱣ ᱵᱟᱛᱟᱣ ᱵᱟᱹᱱᱩᱜ ᱠᱷᱟᱹᱛᱤᱨ ᱜᱮ ᱚᱲᱟᱜ ᱨᱮ ᱱᱮᱭᱟᱣ ᱠᱷᱟᱹᱯᱟᱹᱨᱤᱭᱟᱹ᱾ ᱢᱟᱛᱠᱚᱢ ᱨᱟᱥᱟ ᱪᱟᱣᱞᱮ ᱦᱟᱺᱰᱤ ᱛᱮᱦᱚᱸ ᱱᱮᱭᱟᱣ ᱠᱷᱟᱹᱯᱟᱹᱨᱤᱭᱟᱹ ᱥᱤᱨᱡᱚᱱᱚᱜ ᱠᱟᱱ ᱜᱮᱭᱟ᱾ ᱥᱚᱝᱥᱠᱟᱨ ᱵᱟᱹᱱᱩᱜ ᱠᱷᱟᱹᱛᱤᱨ ᱦᱚᱸ ᱱᱮᱭᱟᱣ ᱠᱷᱟᱹᱯᱟᱹᱨᱤᱭᱟᱹ ᱚᱰᱚᱠᱚᱜ ᱠᱟᱱ ᱜᱮᱭᱟ᱾ ᱛᱚᱵᱮ ᱛᱮᱦᱮᱧᱟᱜ ᱮᱯᱤᱥᱳᱰ ᱫᱚ ᱥᱚᱝᱥᱠᱟᱨ ᱨᱮᱱᱟᱜ ᱠᱟᱛᱷᱟ, ᱡᱟᱦᱟᱸ ᱥᱟᱱᱛᱟᱲ ᱠᱟᱹᱦᱱᱤ ᱨᱮ ᱱᱚᱣᱟ ᱨᱮᱱᱟᱜ ᱧᱩᱛᱩᱢ ᱫᱚ ᱜᱟᱹᱨᱩᱲ ᱡᱟᱝ᱾ ᱥᱮᱫᱟᱭ ᱨᱮᱱᱟᱜ ᱠᱟᱛᱷᱟ ᱠᱟᱱᱟ᱾ ᱢᱤᱫᱴᱟᱝ ᱟᱹᱛᱩ ᱨᱮ ᱢᱤᱫ ᱮᱸᱜᱟᱛ ᱟᱯᱟᱛᱤᱡ ᱢᱤᱫᱴᱟᱝ ᱥᱩᱢᱩᱝ ᱦᱚᱯᱚᱱ ᱮᱨᱟ᱾ ᱨᱮᱸᱜᱮᱡ ᱦᱚᱲ ᱫᱤᱯᱤᱞ ᱥᱟᱦᱟᱱ ᱠᱟᱹᱢᱤ ᱠᱩᱲᱟᱹᱭ᱾ ᱟᱞᱟᱝ ᱨᱮᱱᱟᱜ ᱠᱟᱱᱴᱟ ᱨᱮᱱᱟᱜ ᱛᱤᱠᱤᱱ ᱟᱡᱚ ᱦᱟᱨᱟ ᱠᱮᱫᱮᱭᱟ᱾ ᱠᱷᱚᱡᱟᱨ ᱡᱟᱹᱱᱤᱡ ᱡᱷᱚᱛᱟᱜ ᱜᱮᱠᱤᱱ ᱡᱚᱜᱟᱣᱟᱭᱟ, ᱢᱮᱱᱫᱚ ᱟᱹᱰᱤ ᱥᱚᱦᱟᱜᱽ ᱫᱩᱞᱟᱹᱲ ᱛᱮᱠᱤᱱ ᱦᱟᱨᱟ ᱠᱮᱫᱮᱭᱟ᱾ ᱥᱮᱛᱟᱜ ᱠᱷᱚᱱ ᱛᱤᱠᱤᱱᱚᱜ ᱞᱮᱠᱟ ᱜᱤᱫᱽᱨᱟᱹ ᱠᱷᱚᱱᱮ ᱦᱟᱨᱟ ᱡᱩᱣᱟᱹᱱ ᱮᱱᱟ᱾ ᱨᱩᱯ ᱛᱮ ᱡᱩᱣᱟᱹᱱ ᱛᱮᱫᱚ ᱥᱚᱨᱚᱥᱮ ᱛᱟᱦᱮᱸ ᱠᱟᱱᱟ, ᱢᱮᱱᱠᱷᱟᱱ ᱟᱲᱟᱝ ᱛᱮᱫᱚ ᱢᱩᱴᱷᱮ ᱜᱮ ᱯᱷᱤᱴ ᱵᱟᱭ ᱛᱟᱦᱮᱸ ᱠᱟᱱᱟ᱾ ᱟᱭᱳ ᱵᱟᱵᱟ ᱛᱟᱦᱮᱱ ᱛᱩᱞᱩᱡ ᱦᱚᱸ ᱟᱡᱟᱜ ᱦᱟᱹᱠᱤᱢ ᱦᱩᱠᱩᱢ ᱥᱟᱦᱮᱵᱽ ᱡᱟᱹᱨᱤ ᱜᱮ ᱪᱟᱹᱞᱩᱜᱼᱟ᱾ ᱟᱭᱳ ᱵᱟᱵᱟ ᱱᱚᱝᱠᱟᱱ ᱵᱮᱵᱷᱟᱨ ᱨᱮ ᱚᱥᱩᱠ ᱠᱤᱱ ᱵᱩᱡᱷᱟᱹᱣ ᱨᱮᱦᱚᱸ ᱵᱟᱹᱠᱤᱱ ᱢᱟᱱᱟ ᱵᱟᱨᱚᱱᱮᱭᱟ᱾ ᱟᱹᱠᱤᱱ ᱜᱮ ᱛᱷᱤᱨ ᱠᱚᱜ ᱛᱟᱦᱮᱱ ᱜᱮ ᱱᱟᱯᱟᱭ ᱢᱮᱱᱛᱮ ᱠᱤᱱ ᱵᱩᱡᱷᱟᱹᱣᱟ᱾ ᱵᱟᱦᱟ ᱵᱩᱨᱥᱟᱹᱞ ᱞᱮᱱᱠᱷᱟᱱ ᱡᱮᱞᱮᱠᱟ ᱵᱷᱟᱶᱟᱨ ᱠᱚ ᱟᱹᱪᱩᱨᱚᱜᱼᱟ, ᱴᱷᱤᱠ ᱚᱱᱠᱟ ᱜᱮ ᱫᱤᱥᱚᱢ ᱯᱮᱲᱟ ᱦᱚᱸ ᱵᱟᱦᱟ ᱠᱚ ᱪᱤᱭᱟᱹ ᱧᱟᱢ ᱠᱮᱜᱼᱟ᱾ ᱠᱩᱥᱤ ᱵᱟᱹᱥᱤᱭᱮᱱ ᱠᱷᱟᱱ ᱠᱚ ᱡᱟᱶᱟᱭ ᱚᱲᱟᱜ ᱠᱤᱱ ᱵᱤᱫᱟᱹᱭ ᱠᱮᱫᱮᱭᱟ᱾ ᱤᱱᱟᱹ ᱛᱟᱭᱚᱢ ᱪᱮᱫ ᱦᱩᱭᱮᱱᱟ, ᱚᱱᱟ ᱫᱚ ᱫᱚᱥᱟᱨ ᱮᱯᱤᱥᱳᱰ ᱨᱮᱵᱚᱱ ᱧᱮᱞᱟ᱾